ᱛᱮᱦᱮᱧᱟᱜ ᱠᱟᱹᱦᱱᱤ ᱨᱮᱭᱟᱜ ᱧᱩᱛᱩᱢ ᱫᱚ ᱦᱩᱭᱩᱜ ᱠᱟᱱᱟ ᱨᱟᱡᱽ ᱨᱮᱱ ᱥᱤᱯᱟᱹᱦᱤ᱾ ᱢᱟ ᱛᱟᱦᱚᱞᱮ ᱠᱟᱹᱦᱱᱤ ᱛᱮᱫ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ, ᱟᱨ ᱵᱟᱠᱷᱟᱱ ᱠᱟᱹᱦᱱᱤ ᱨᱮᱭᱟᱜ ᱥᱤᱵᱤᱞ ᱥᱚᱲᱚᱢ ᱨᱟᱥᱟ ᱫᱚ ᱵᱟᱝ ᱵᱚᱱ ᱛᱮᱵᱟᱜ ᱧᱟᱢ ᱫᱟᱲᱮᱭᱟᱜᱼᱟ᱾ ᱟᱨ ᱡᱟᱦᱟᱸᱭ ᱠᱚ ᱡᱩᱫᱤ ᱱᱚᱣᱟ ᱪᱮᱱᱮᱞ ᱨᱮ ᱱᱟᱣᱟ ᱵᱚᱱ ᱦᱤᱡᱩᱜ ᱠᱟᱱᱟ, ᱩᱱᱠᱩ ᱫᱚ ᱪᱮᱱᱮᱞ ᱛᱮᱫ ᱥᱟᱵᱥᱠᱨᱟᱭᱤᱵ ᱠᱟᱛᱟ ᱵᱚᱱ ᱯᱮ, ᱟᱨ ᱡᱟᱦᱟᱸᱭ ᱠᱚᱵᱚᱱ ᱥᱟᱵᱥᱠᱨᱟᱭᱤᱵ ᱟᱠᱟᱫ ᱠᱷᱟᱱ, ᱩᱱᱠᱩ ᱫᱚ ᱟᱹᱰᱤ ᱟᱹᱰᱤ ᱥᱟᱨᱦᱟᱣ᱾ ᱟᱫᱚ ᱫᱮᱞᱟ, ᱠᱟᱹᱦᱱᱤ ᱛᱮᱫ ᱵᱚᱱ ᱟᱸᱡᱚᱢ ᱞᱮᱜᱮ᱾ ᱢᱤᱫᱴᱟᱝ ᱨᱟᱡᱽ ᱮ ᱛᱟᱦᱮᱸ ᱠᱟᱱᱟ ᱟᱨ ᱩᱱᱤ ᱨᱮᱱ ᱢᱤᱫᱴᱟᱝ ᱥᱤᱯᱟᱹᱦᱤ᱾ ᱩᱱᱤ ᱥᱤᱯᱟᱹᱦᱤ ᱫᱚ ᱯᱟᱹᱪᱨᱤ ᱫᱩᱣᱟᱹᱨ ᱴᱷᱮᱱᱮ ᱯᱟᱦᱨᱟᱭᱟ᱾ ᱟᱫᱚ ᱡᱟᱦᱟᱸᱭ ᱦᱚᱲ ᱡᱟᱦᱟᱱᱟᱜ ᱟᱹᱠᱷᱨᱤᱧ ᱞᱟᱹᱜᱤᱫ ᱨᱟᱡᱽ ᱴᱷᱮᱱ ᱠᱚ ᱟᱹᱜᱩᱭ ᱠᱷᱟᱱ ᱫᱚᱭ ᱢᱮᱛᱟ ᱠᱚᱣᱟ, "ᱱᱚᱣᱟ ᱡᱤᱱᱤᱥ ᱛᱤᱱᱟᱹᱜ ᱜᱚᱱᱚᱝᱚᱜ ᱛᱟᱯᱮᱭᱟ, ᱤᱱᱟᱹ ᱨᱮᱭᱟᱜ ᱟᱫᱷᱟ ᱫᱟᱢ ᱯᱮ ᱤᱢᱟᱹᱧ ᱠᱷᱟᱱ ᱨᱟᱡᱽ ᱴᱷᱮᱱ ᱵᱷᱤᱛᱨᱤ ᱢᱚᱦᱚᱞ ᱛᱤᱧ ᱵᱚᱞᱚ ᱦᱚᱪᱚ ᱟᱯᱮᱭᱟ, ᱟᱨ ᱵᱟᱯᱮ ᱤᱢᱟᱹᱧ ᱠᱷᱟᱱ ᱫᱚ ᱚᱦᱚᱧ ᱵᱚᱞᱚ ᱦᱚᱪᱚ ᱠᱮᱯᱮᱭᱟ᱾" ᱟᱫᱚ ᱪᱤᱠᱟᱹᱭᱟᱠᱚ ᱵᱮᱪᱟᱨᱟ ᱨᱮᱸᱜᱮᱡ ᱦᱚᱲ, ᱵᱟᱠᱚ ᱟᱹᱠᱷᱨᱤᱧ ᱞᱮᱠᱷᱟᱱ ᱢᱟ ᱚᱠᱛᱚ ᱵᱟᱝ ᱯᱟᱨᱚᱢᱚᱜ ᱛᱟᱠᱚᱣᱟ᱾ ᱟᱫᱚ ᱠᱷᱟᱱ ᱜᱮ ᱟᱫᱷᱟ ᱫᱟᱢ ᱠᱚ ᱜᱚᱜ ᱟᱭᱟ ᱥᱮ ᱟᱫᱷᱟ ᱫᱟᱢ ᱮᱢᱚᱜ ᱠᱚ ᱨᱮᱵᱮᱱᱟ, ᱛᱚᱵᱮ ᱠᱚ ᱵᱚᱞᱚᱱᱟ᱾ ᱱᱚᱝᱠᱟ ᱜᱮ ᱩᱱᱤ ᱥᱤᱯᱟᱹᱦᱤ ᱫᱚ ᱚᱸᱰᱮ ᱟᱹᱠᱷᱨᱤᱧ ᱞᱟᱹᱜᱤᱫ ᱪᱟᱞᱟᱜ ᱦᱚᱲ ᱫᱚ ᱥᱟᱱᱟᱢ ᱦᱚᱲ ᱜᱮᱭ ᱚᱱᱠᱟ ᱠᱚᱣᱟ᱾ ᱟᱫᱚ ᱠᱷᱟᱱ ᱜᱮ ᱢᱤᱫ ᱫᱤᱱ ᱫᱚ ᱢᱤᱫᱴᱟᱝ ᱠᱮᱣᱴᱟ ᱟᱹᱰᱤ ᱢᱟᱨᱟᱝ ᱩᱛᱟᱹᱨ ᱦᱟᱹᱠᱩᱭ ᱡᱷᱟᱹᱞᱤ ᱠᱮᱫᱮᱭᱟ᱾ ᱟᱫᱚᱭ ᱢᱮᱱ ᱠᱮᱫᱟ, "ᱱᱩᱭ ᱦᱟᱹᱠᱩ ᱫᱚ ᱨᱟᱡᱽ ᱴᱷᱮᱱᱤᱧ ᱟᱹᱠᱷᱨᱤᱧᱮᱭᱟ, ᱰᱷᱮᱨ ᱜᱚᱱᱚᱝ ᱤᱧ ᱧᱟᱢᱟ ᱱᱟᱦᱟᱜ᱾" ᱚᱱᱠᱟ ᱦᱩᱫᱤᱥ ᱵᱟᱲᱟ ᱠᱟᱛᱮᱫ ᱩᱱᱤ ᱠᱮᱣᱴᱟ ᱫᱚᱭ ᱤᱫᱤ ᱠᱮᱫᱮᱭᱟ᱾ ᱟᱫᱚ ᱚᱱᱟ ᱯᱟᱹᱪᱨᱤ ᱫᱩᱣᱟᱹᱨ ᱴᱷᱮᱱ ᱥᱤᱯᱟᱹᱦᱤ ᱫᱚᱭ ᱢᱮᱛᱟᱭ ᱠᱟᱱᱟ, "ᱚᱠᱟᱛᱮᱢ ᱵᱚᱞᱚᱱ ᱠᱟᱱᱟ ᱵᱤᱱ ᱦᱩᱠᱩᱢ ᱛᱮᱫᱚ? ᱦᱟᱯᱮ ᱛᱤᱸᱜᱩ ᱞᱮᱱ ᱢᱮ᱾" ᱟᱫᱚ ᱩᱱᱤ ᱠᱮᱣᱴᱟ ᱫᱚᱭ ᱢᱮᱱ ᱠᱮᱫᱟ, "ᱨᱟᱡᱽ ᱴᱷᱮᱱ ᱱᱩᱭ ᱦᱟᱹᱠᱩᱧ ᱟᱹᱠᱷᱨᱤᱧᱮ ᱞᱟᱹᱜᱤᱫ ᱤᱧ ᱵᱚᱞᱚᱱ ᱠᱟᱱᱟ᱾" ᱟᱫᱚᱭ ᱢᱮᱛᱟᱫᱮᱭᱟ, "ᱱᱩᱭ ᱦᱟᱹᱠᱩ ᱛᱤᱱᱟᱹᱜ ᱮ ᱫᱟᱢᱚᱜ ᱛᱟᱢᱟ, ᱚᱱᱟ ᱨᱮᱱᱟᱜ ᱟᱫᱷᱟ ᱫᱟᱢ ᱤᱢᱟᱹᱧ ᱢᱮ᱾ ᱪᱮᱫ ᱦᱚᱸ ᱟᱢ ᱫᱚ ᱵᱟᱢ ᱵᱟᱰᱟᱭᱟ᱾ ᱱᱩᱱ ᱫᱤᱱ ᱠᱷᱚᱱᱮᱢ ᱟᱹᱜᱩᱭᱮᱫ ᱠᱚ ᱨᱮᱦᱚᱸ ᱵᱟᱢ ᱵᱟᱰᱟᱭᱟ, ᱟᱹᱱᱟᱹᱲᱤᱜ ᱠᱟᱱ ᱜᱮᱭᱟᱢ᱾" ᱟᱫᱚ ᱠᱷᱟᱱ ᱜᱮ ᱠᱮᱣᱴᱟᱭ ᱢᱮᱱ ᱠᱮᱫᱟ, "ᱮ ᱵᱟᱵᱟ, ᱵᱟᱰᱟᱭ ᱫᱚᱧ ᱵᱟᱰᱟᱭ ᱜᱮᱭᱟ, ᱢᱮᱱᱠᱷᱟᱱ ᱵᱟᱵᱟ, ᱟᱢ ᱴᱷᱮᱱᱤᱧ ᱱᱮᱦᱚᱨᱚᱜ ᱠᱟᱱᱟ, ᱱᱤᱭᱟᱹ ᱫᱷᱟᱣ ᱫᱚ ᱤᱠᱟᱹ ᱠᱟᱹᱧ ᱢᱮ᱾ ᱱᱩᱭ ᱦᱟᱹᱠᱩ ᱨᱮᱭᱟᱜ ᱯᱩᱨᱟᱹ ᱫᱟᱢ ᱤᱧ ᱜᱮ ᱦᱟᱛᱟᱣ ᱦᱚᱪᱚᱣᱟᱹᱧ ᱢᱮ, ᱟᱞᱚ ᱚᱱᱠᱟ ᱫᱚᱢ ᱯᱟᱪᱷᱮ ᱛᱤᱧᱟ᱾ ᱤᱠᱟᱹ ᱠᱟᱹᱧ ᱢᱮ ᱵᱟᱲᱮ, ᱡᱟᱦᱟᱸ ᱦᱤᱞᱳᱜ ᱤᱧ ᱟᱹᱜᱩ ᱞᱮᱠᱚ ᱠᱷᱟᱱ ᱫᱚ ᱩᱱ ᱨᱮᱫᱚᱧ ᱮᱢᱟᱢ ᱜᱮᱭᱟ, ᱵᱟᱹᱧ ᱮᱲᱮ ᱢᱮᱭᱟ, ᱢᱮᱱᱠᱷᱟᱱ ᱱᱤᱭᱟᱹ ᱫᱷᱟᱣ ᱫᱚ ᱤᱠᱟᱹ ᱠᱟᱹᱧ ᱢᱮ᱾" ᱥᱤᱯᱟᱹᱦᱤ ᱫᱚ ᱵᱟᱭ ᱟᱸᱡᱚᱢ ᱞᱮᱫ ᱛᱟᱭᱟ᱾ ᱫᱚᱢᱮᱭ ᱱᱮᱦᱚᱨᱮᱱ ᱨᱮᱦᱚᱸ ᱵᱟᱭ ᱤᱠᱟᱹ ᱞᱮᱫᱮᱭᱟ᱾ ᱟᱫᱚ ᱩᱱᱤ ᱠᱮᱣᱴᱟ ᱟᱡ ᱢᱚᱱᱮ ᱨᱮᱭ ᱵᱩᱡᱷᱟᱹᱣ ᱵᱟᱲᱟ ᱠᱮᱫᱟ, ᱡᱩᱫᱤ ᱱᱩᱭ ᱦᱟᱹᱠᱩ ᱵᱟᱹᱧ ᱟᱹᱠᱷᱨᱤᱧ ᱞᱮᱠᱷᱟᱱ ᱫᱚ ᱱᱟᱦᱟᱜ ᱮ ᱥᱮᱭᱟᱜ ᱛᱤᱧᱟ᱾ ᱱᱚᱝᱠᱟ ᱦᱩᱫᱤᱥ ᱵᱟᱲᱟ ᱠᱟᱛᱮᱫ ᱟᱫᱚ ᱵᱟᱯᱩᱲᱤᱡ ᱠᱟᱛᱮᱫ ᱟᱫᱷᱟ ᱫᱟᱢ ᱮ ᱜᱚᱜ ᱟᱫᱮᱭᱟ᱾ ᱠᱷᱟᱱ ᱜᱮ ᱟᱫᱚ ᱵᱷᱤᱛᱨᱤ ᱢᱚᱦᱚᱞ ᱛᱮ ᱨᱟᱡᱽ ᱴᱷᱮᱱᱮ ᱵᱚᱞᱚᱭᱮᱱᱟ᱾ ᱟᱫᱚ ᱨᱟᱡᱽ ᱮ ᱠᱩᱞᱤ ᱠᱮᱫᱮᱭᱟ, "ᱪᱮᱞᱮ ᱦᱳ, ᱚᱠᱟᱛᱮᱢ ᱦᱮᱡ ᱟᱠᱟᱱᱟ?" ᱟᱫᱚᱭ ᱢᱮᱱ ᱠᱮᱫᱟ, "ᱦᱟᱹᱠᱩᱧ ᱟᱹᱜᱩ ᱟᱠᱟᱫᱮᱭᱟ, ᱱᱩᱭ ᱦᱟᱹᱠᱩ ᱨᱮᱭᱟᱜ ᱫᱟᱢ ᱤᱢᱟᱹᱧ ᱢᱮ᱾" ᱟᱫᱚ ᱨᱟᱡᱽ ᱮ ᱠᱩᱞᱤ ᱠᱮᱫᱮᱭᱟ, "ᱱᱩᱭ ᱦᱟᱹᱠᱩ ᱫᱚ ᱛᱤᱱᱟᱹᱜ ᱮᱢ ᱫᱟᱢᱮᱭᱟ?" ᱟᱫᱚ ᱩᱱᱤ ᱠᱮᱣᱴᱟᱭ ᱢᱮᱱ ᱠᱮᱫᱟ, "ᱤᱭᱟᱹ ᱨᱟᱡᱟ ᱥᱟᱦᱮᱵᱽ, ᱱᱩᱭ ᱦᱟᱹᱠᱩ ᱨᱮᱭᱟᱜ ᱫᱟᱢ ᱫᱚ 100 ᱴᱷᱮᱸᱜᱟ ᱫᱟᱞ᱾" ᱟᱫᱚ ᱠᱷᱟᱱ ᱜᱮ ᱨᱟᱡᱽ ᱮ ᱢᱮᱱ ᱠᱮᱫᱟ, "ᱦᱮᱸᱫᱟ ᱠᱮᱣᱴᱟ, ᱪᱮᱫᱟᱜ ᱚᱱᱠᱟ ᱫᱚᱢ ᱫᱟᱢᱮ ᱠᱟᱱᱟ? ᱱᱚᱝᱠᱟᱱ ᱫᱟᱢ ᱫᱚ ᱱᱩᱱ ᱡᱩᱜᱽ ᱤᱧ ᱦᱩᱭᱩᱜ ᱠᱟᱱᱟ, ᱢᱮᱱᱠᱷᱟᱱ ᱵᱟᱹᱧ ᱟᱸᱡᱚᱢ ᱟᱠᱟᱫᱟ᱾ ᱚᱱᱟᱛᱮ ᱟᱹᱰᱤ ᱦᱟᱦᱟᱲᱟᱧ ᱟᱸᱡᱚᱢᱮᱫ ᱠᱟᱱᱟ᱾ ᱢᱟᱥᱮ ᱱᱚᱣᱟ ᱨᱮᱭᱟᱜ ᱵᱷᱮᱫ ᱵᱷᱟᱸᱜᱟᱣᱟᱹᱧ ᱢᱮ᱾ ᱱᱚᱣᱟ ᱫᱚ ᱪᱮᱫ ᱞᱮᱠᱟᱱ ᱫᱟᱢ ᱠᱟᱱᱟ?" ᱟᱫᱚ ᱠᱮᱣᱴᱟᱭ ᱢᱮᱱ ᱠᱮᱫᱟ, "ᱱᱚᱣᱟ ᱨᱮᱭᱟᱜ ᱵᱷᱮᱫ ᱫᱚ ᱱᱚᱣᱟ ᱠᱟᱱᱟ, ᱡᱟᱦᱟᱸᱭ ᱦᱚᱲ ᱜᱮ ᱡᱟᱦᱟᱱᱟᱜ ᱟᱹᱠᱷᱨᱤᱧ ᱞᱟᱹᱜᱤᱫ ᱟᱢ ᱴᱷᱮᱱ ᱞᱮ ᱦᱤᱡᱩᱜ ᱠᱷᱟᱱ, ᱩᱱᱤ ᱯᱟᱹᱪᱨᱤ ᱫᱩᱣᱟᱹᱨ ᱨᱮᱱ ᱥᱤᱯᱟᱹᱦᱤ ᱫᱚ ᱵᱟᱭ ᱵᱚᱞᱚ ᱦᱚᱪᱚ ᱟᱞᱮᱭᱟ᱾ ᱟᱫᱚᱭ ᱢᱮᱛᱟᱞᱮᱭᱟ, 'ᱱᱚᱣᱟ ᱡᱤᱱᱤᱥ ᱛᱤᱱᱟᱹᱜ ᱫᱟᱢᱚᱜ ᱛᱟᱯᱮ, ᱚᱱᱟ ᱨᱮᱭᱟᱜ ᱟᱫᱷᱟ ᱫᱟᱢ ᱤᱢᱟᱹᱧ ᱯᱮ, ᱮᱸᱰᱮᱠᱷᱟᱱᱤᱧ ᱵᱚᱞᱚ ᱦᱚᱪᱚ ᱟᱯᱮᱭᱟ।' ᱚᱱᱠᱟᱭ ᱢᱮᱛᱟᱞᱮᱭᱟ᱾ ᱟᱫᱚ ᱟᱫᱷᱟ ᱫᱟᱢ ᱞᱮ ᱜᱚᱜ ᱟᱭᱟ, ᱛᱚᱵᱮ ᱟᱱᱟᱜ ᱟᱢ ᱴᱷᱮᱱ ᱞᱮ ᱵᱚᱞᱚ ᱫᱟᱲᱮᱭᱟᱜ ᱠᱟᱱᱟ᱾ ᱟᱨ ᱛᱮᱦᱮᱧ ᱦᱚᱸ ᱟᱫᱷᱟ ᱫᱟᱢ ᱟᱹᱣᱨᱤᱧ ᱜᱚᱜ ᱟᱭ ᱦᱟᱹᱵᱤᱡ ᱫᱚ ᱵᱟᱭ ᱵᱚᱞᱚ ᱦᱚᱪᱚᱣᱟᱹᱧ ᱠᱟᱱ ᱛᱟᱦᱮᱸ ᱠᱟᱱᱟ, ᱚᱱᱟᱛᱮ ᱚᱱᱠᱟ ᱫᱚᱧ ᱫᱟᱢ ᱟᱠᱟᱫᱮᱭᱟ᱾ 100 ᱴᱷᱮᱸᱜᱟᱢ ᱫᱟᱞᱮᱧ ᱠᱷᱟᱱ, ᱮᱸᱰᱮᱠᱷᱟᱱ ᱚᱱᱟ ᱨᱮᱭᱟᱜ ᱟᱫᱷᱟ, 80 ᱴᱷᱮᱸᱜᱟ ᱫᱚ ᱩᱱᱤᱢ ᱫᱟᱞᱮᱭᱟ᱾" ᱠᱷᱟᱱ ᱜᱮ ᱟᱫᱚ ᱱᱚᱣᱟ ᱠᱟᱛᱷᱟᱭ ᱟᱸᱡᱚᱢ ᱪᱟᱵᱟ ᱠᱮᱫ ᱠᱷᱟᱱ ᱨᱟᱡᱽ ᱫᱚ ᱨᱟᱸᱜᱟᱣ ᱛᱮ ᱩᱱᱤ ᱥᱤᱯᱟᱹᱦᱤ ᱜᱮ 100 ᱴᱷᱮᱸᱜᱟᱭ ᱫᱟᱞ ᱠᱮᱫᱮᱭᱟ ᱟᱨ ᱪᱟᱹᱠᱨᱤ ᱠᱷᱚᱱ ᱦᱚᱸᱭ ᱚᱪᱚᱜ ᱩᱛᱟᱹᱨ ᱠᱮᱫᱮᱭᱟ᱾ ᱟᱨ ᱠᱟᱹᱦᱱᱤ ᱦᱚᱸ ᱱᱚᱰᱮ ᱜᱮ ᱢᱩᱪᱟᱹᱫ ᱮᱱᱟ᱾ ᱢᱟ ᱛᱟᱦᱚᱞᱮ ᱱᱚᱣᱟ ᱠᱟᱹᱦᱱᱤ ᱛᱮᱫ ᱵᱚᱱ ᱠᱩᱥᱤᱭᱟᱫ ᱠᱷᱟᱱ ᱢᱤᱫᱴᱟᱝ ᱞᱟᱭᱤᱠ ᱟᱨ ᱦᱳᱣᱟᱴᱥᱮᱯ, ᱯᱷᱮᱥᱵᱩᱠ ᱨᱮ ᱜᱟᱛᱮ ᱠᱚᱴᱷᱮᱱ ᱥᱮᱭᱟᱨ ᱫᱚ ᱟᱞᱚ ᱵᱚᱱ ᱦᱤᱲᱤᱧ ᱢᱟ᱾